ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱛᱮᱦᱮᱧ ᱯᱷᱟᱥᱴ ᱴᱟᱭᱤᱢ ᱵᱟᱠᱷᱨᱟᱭ ᱛᱟᱵᱮᱨ ᱟᱠᱟᱱᱟᱭ᱾ ᱪᱮᱛᱟᱱ ᱥᱮᱱ ᱫᱤᱱ ᱜᱮ ᱠᱚᱭᱚᱜᱮᱫ ᱛᱟᱦᱮᱸᱜ ᱟᱭ᱾ ᱛᱮᱦᱮᱧ ᱫᱚ ᱯᱩᱨᱟᱹᱭ ᱛᱟᱵᱮᱨ ᱟᱠᱟᱱ ᱛᱮ ᱠᱚᱭᱚᱜ ᱵᱟᱲᱟᱭᱮᱫ ᱟᱭ, ᱟᱹᱰᱤ ᱦᱟᱦᱟᱲᱟ ᱜᱮ ᱞᱟᱹᱭᱮᱫ ᱟᱭ, ᱫᱩᱱᱤᱭᱟᱹ ᱪᱤᱠᱟᱹᱛᱮ ᱵᱚᱫᱚᱞ ᱮᱱᱟ? ᱩᱱᱫᱤᱱ ᱢᱟ ᱪᱮᱛᱟᱱ ᱥᱮᱱᱮ ᱠᱚᱭᱚᱜᱮᱫ ᱛᱟᱦᱮᱸᱜ ᱟᱭ, ᱦᱟᱱᱟ ᱪᱮᱛᱟᱱ ᱪᱷᱟᱫᱽ ᱠᱚᱭ ᱧᱮᱞ ᱧᱟᱢᱮᱫ ᱛᱟᱦᱮᱸᱜ ᱟᱭ᱾ ᱛᱮᱦᱮᱧ ᱞᱟᱛᱟᱨ ᱥᱮᱱᱮ ᱠᱚᱭᱚᱜ ᱠᱮᱫ ᱠᱷᱟᱱ ᱫᱩᱱᱤᱭᱟᱹ ᱧᱩᱛᱮᱱ ᱞᱮᱠᱟᱭ ᱵᱩᱡᱷᱟᱹᱣᱮᱫ ᱟᱭ᱾ ᱚᱱᱟ ᱠᱷᱟᱹᱛᱤᱨ ᱵᱚᱛᱚᱨ ᱛᱮ ᱨᱟᱜ ᱜᱚᱫᱮᱜ ᱟᱭ᱾ ᱪᱮᱫ ᱪᱤᱠᱟᱹ ᱟᱠᱟᱱᱟ? ᱱᱩᱭ ᱥᱩᱨ ᱠᱷᱚᱡ ᱵᱚᱱ ᱧᱮᱞᱮᱭᱟ, ᱵᱤᱴᱤ ᱵᱚᱱ ᱠᱩᱞᱤᱭᱟ, "ᱵᱤᱴᱤ, ᱚᱠᱟ ᱞᱮᱠᱟᱢ ᱵᱩᱡᱷᱟᱹᱣᱮᱫᱼᱟ ᱛᱮᱦᱮᱧ ᱯᱷᱟᱥᱴ ᱴᱟᱭᱤᱢ ᱵᱟᱠᱷᱨᱟ 5 ᱪᱟᱸᱫᱚ ᱯᱚᱨᱮᱢ ᱛᱟᱵᱮᱨ ᱟᱠᱟᱱᱟ? ᱢᱟᱥᱮ ᱞᱟᱹᱭ ᱢᱮ, ᱟᱢᱟᱜ ᱮᱠᱥᱯᱮᱨᱤᱭᱮᱱᱥ ᱚᱠᱟ ᱞᱮᱠᱟ ᱵᱩᱡᱷᱟᱹᱜ ᱠᱟᱱᱟ?" ᱮ ᱵᱟᱵᱟ, ᱛᱷᱤᱨ ᱜᱚᱫ ᱟᱠᱟᱱᱟ᱾ ᱵᱮᱥᱮ ᱵᱩᱡᱷᱟᱹᱣᱮᱫᱼᱟᱭ᱾ ᱵᱤᱴᱤ, ᱞᱟᱹᱭ ᱢᱮ, ᱩᱞᱤ ᱫᱟᱜ ᱠᱚ ᱡᱚᱨᱚ ᱜᱚᱫ ᱮᱱ ᱛᱟᱢᱟ᱾ ᱢᱟᱥᱮ, ᱢᱟᱥᱮ, ᱢᱟᱥᱮ᱾ ᱰᱷᱤᱝᱠᱩᱜ ᱠᱟᱱᱟ᱾ ᱤᱥ, ᱚᱠᱟ ᱥᱮᱱ ᱛᱟᱨ ᱟᱨᱦᱚᱸ ᱯᱟᱞᱴᱤᱜ ᱞᱟᱹᱜᱤᱫ ᱟᱭ ᱦᱟᱸᱜ᱾ ᱯᱷᱟᱥᱴ ᱴᱟᱭᱤᱢ ᱵᱟᱠᱷᱨᱟ ᱟᱡ ᱛᱮᱜᱮ᱾ ᱚ, ᱠᱷᱟᱹᱞᱤ, ᱠᱷᱟᱹᱞᱤ, ᱠᱷᱟᱹᱞᱤ᱾ ᱮ ᱵᱟᱵᱟ, ᱮ ᱵᱟᱵᱟ, ᱮ ᱵᱟᱵᱟ, ᱮ ᱵᱟᱵᱟ᱾ ᱢᱟᱢᱟ ᱜᱤᱫᱽᱨᱟᱹ᱾ ᱢᱟ, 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 ᱥᱟᱵᱮ ᱢᱮ, ᱥᱟᱵᱮ ᱢᱮ, ᱥᱟᱵᱮ ᱢᱮ᱾ ᱤᱧ ᱫᱚ ᱠᱷᱟᱹᱞᱤ ᱦᱟᱱᱛᱮ ᱱᱟᱛᱮ, ᱦᱟᱱᱛᱮ ᱱᱟᱛᱮ, ᱠᱷᱟᱹᱞᱤ ᱴᱨᱟᱠᱴᱚᱨ ᱜᱟᱹᱰᱤ ᱞᱮᱠᱟ ᱦᱟᱱᱛᱮᱜ ᱠᱟᱱᱟᱭ, ᱱᱟᱛᱮᱜ ᱠᱟᱱᱟᱭ, ᱦᱟᱱᱛᱮᱜ ᱠᱟᱱᱟᱭ, ᱱᱟᱛᱮ᱾ ᱮ ᱵᱟᱯ ᱨᱮ, ᱮ ᱵᱟᱯ ᱨᱮ᱾ ᱛᱟᱵᱮᱨ ᱮᱱᱟᱭ, ᱛᱟᱵᱮᱨ ᱮᱱᱟᱭ ᱵᱤᱴᱤ᱾ ᱪᱮᱞᱮ ᱛᱮᱦᱮᱧᱮᱢ ᱛᱟᱵᱮᱨ ᱮᱱᱟ, ᱚᱠᱟ ᱞᱮᱠᱟᱢ ᱵᱩᱡᱷᱟᱹᱣ ᱠᱮᱜᱼᱟ? ᱠᱷᱩᱵ ᱠᱚᱥᱴᱚ ᱵᱟ, ᱠᱷᱩᱵ ᱠᱚᱥᱴᱚ᱾ ᱠᱷᱩᱵ ᱠᱚᱥᱴᱚᱭ ᱵᱩᱡᱷᱟᱹᱣ ᱠᱟᱜᱼᱟᱭ ᱛᱮᱦᱮᱧ ᱫᱚ ᱵᱤᱴᱤ᱾ ᱯᱩᱨᱟᱹᱭ ᱛᱟᱵᱮᱨ ᱩᱛᱟᱹᱨᱮᱱ ᱫᱚ, ᱮ ᱵᱟᱯ ᱨᱮ, ᱪᱤᱱᱛᱟᱹ᱾ ᱴᱟᱴᱠᱟᱧ ᱧᱮᱞ ᱠᱮᱫᱮᱭᱟ, ᱛᱟᱵᱮᱨ ᱟᱠᱟᱱᱟᱭ᱾ ᱥᱟᱱᱟᱢ ᱠᱚ ᱱᱩᱭ ᱯᱮ ᱧᱮᱞᱮ ᱠᱟᱱ ᱛᱟᱵᱚᱱᱟ ᱵᱤᱴᱤ, ᱱᱤᱛ ᱫᱚ ᱦᱟᱸᱜ ᱦᱮᱧᱚ ᱠᱟᱫᱮᱭᱟ ᱠᱚ, ᱱᱤᱛ ᱫᱚᱭ ᱛᱷᱤᱨ ᱧᱚᱜ ᱟᱠᱟᱱᱟᱭ᱾ ᱴᱟᱴᱠᱟ ᱜᱮ ᱛᱟᱵᱮᱨ ᱮᱱ ᱠᱷᱟᱱ ᱫᱩᱱᱤᱭᱟᱹ ᱩᱞᱴᱟᱹᱭᱮᱱ ᱞᱮᱠᱟᱭ ᱵᱩᱡᱷᱟᱹᱣ ᱠᱮᱜᱼᱟᱭ᱾ ᱵᱷᱟᱹᱵᱤᱜᱼᱟᱭ ᱪᱮᱫ ᱪᱤᱠᱟᱹᱭᱮᱱᱟ? ᱤᱧ ᱢᱟ ᱪᱮᱛᱟᱱ ᱥᱮᱱᱤᱧ ᱠᱚᱭᱚᱜᱮᱫ ᱛᱟᱦᱮᱸᱜᱼᱟ, ᱴᱟᱴᱠᱟ ᱞᱟᱛᱟᱨ ᱥᱮᱱᱤᱧ ᱠᱚᱭᱚᱜ ᱠᱮᱫ ᱫᱚ᱾ ᱪᱤᱱᱛᱟᱹᱭ ᱵᱩᱡᱷᱟᱹᱣ ᱠᱮᱜᱼᱟ᱾ ᱛᱟᱵᱮᱱ ᱠᱟᱱᱟᱢ ᱛᱮᱦᱮᱧ ᱫᱚ? ᱤᱧ ᱪᱮᱛᱟᱱ ᱥᱮᱱᱮ ᱠᱚᱭᱚᱜᱮᱫ ᱛᱟᱦᱮᱸᱜᱼᱟᱭ ᱫᱤᱱ ᱦᱤᱞᱳᱜ, ᱛᱮᱦᱮᱧ ᱫᱚ ᱴᱟᱴᱠᱟ ᱜᱮ ᱞᱟᱛᱟᱨ ᱥᱮᱱᱮ ᱠᱚᱭᱚᱜ ᱠᱮᱫ ᱠᱷᱟᱱ ᱫᱚ᱾ ᱛᱤᱨᱮ ᱛᱟᱵᱮᱨ ᱮᱱᱛᱮ? ᱩᱱᱤ ᱴᱟᱴᱠᱟᱭ ᱛᱟᱵᱮᱨ ᱮᱱᱟ, ᱤᱧ ᱞᱟᱹᱭᱮᱫ ᱟᱹᱧ ᱪᱮᱫ ᱠᱷᱟᱹᱛᱤᱨ ᱮ ᱨᱟᱜᱮᱜᱼᱟ? ᱦᱮᱡ ᱠᱟᱛᱮ ᱤᱧ ᱧᱮᱞ ᱠᱮᱫᱮ ᱠᱷᱟᱱ ᱫᱚ ᱩᱱᱤ ᱫᱚᱭ ᱛᱟᱵᱮᱨ ᱟᱠᱟᱱ ᱛᱮ ᱨᱟᱜ ᱮ ᱪᱷᱩᱴᱟᱹᱣ ᱟᱠᱟᱱᱟ᱾ ᱦᱳᱭ᱾ ᱟᱸᱡᱚᱢ ᱠᱮᱜᱼᱟ ᱨᱟᱜ, ᱟᱫᱚᱧ ᱞᱟᱹᱭᱮᱫᱼᱟ, ᱟᱡ ᱵᱟᱵᱟ ᱢᱮᱱᱟᱭ ᱜᱮᱭᱟ, ᱚᱱᱛᱮ ᱨᱮᱜᱮ ᱛᱟᱦᱮᱸ ᱠᱟᱱ ᱛᱟᱦᱮᱸᱫ᱾ ᱛᱤᱱ ᱨᱮ ᱛᱟᱨᱮ ᱛᱟᱵᱮᱨ ᱟᱠᱟᱫ ᱢᱮ? ᱱᱩᱭ ᱫᱚ ᱪᱤᱠᱟᱹᱛᱮᱢ ᱩᱞᱴᱟᱹᱭᱮᱱᱟ? ᱱᱩᱭ ᱩᱞᱴᱟᱹᱭᱮᱱᱟᱭ ᱪᱤᱠᱟᱹᱛᱮ? ᱩᱞᱴᱟᱹᱭᱮᱱᱟ? ᱦᱮᱸ? ᱤᱧ ᱫᱚ ᱪᱤᱠᱟᱹᱧ ᱵᱟᱲᱟᱭᱟ? ᱢᱟᱱᱮ ᱜᱷᱚᱞᱴᱟᱭᱮᱱᱟ, ᱦᱟᱱᱮ ᱪᱮᱛᱟᱱ ᱥᱮᱱᱮ ᱠᱚᱭᱚᱜ ᱞᱮᱜᱼᱟ, ᱪᱤᱠᱟᱹᱛᱮ ᱜᱷᱚᱞᱴᱟᱭᱮᱱ ᱛᱮ ᱦᱟᱸᱰᱮ ᱛᱟᱵᱮᱨ ᱜᱤᱛᱤᱡ ᱦᱚᱴᱚ ᱞᱮᱫᱮ ᱛᱟᱦᱮᱸᱫ ᱫᱚᱧ ᱥᱤᱫᱷᱟᱹ ᱛᱮᱜᱮ᱾ ᱮ ᱵᱟᱯ ᱨᱮ, ᱱᱚᱣᱟ 5 ᱪᱟᱸᱫᱚ ᱪᱟᱹᱞᱩ ᱟᱠᱟᱱ ᱛᱟᱭᱟ, ᱧᱮᱞᱮ ᱛᱟᱵᱚᱱ ᱯᱮ ᱵᱤᱴᱤ, 5 ᱪᱟᱸᱫᱚ ᱨᱮ ᱦᱟᱸᱜ ᱮ ᱛᱟᱵᱮᱨ ᱟᱠᱟᱱᱟᱭ᱾ ᱧᱮᱞ ᱦᱩᱭᱩᱜᱼᱟ ᱛᱤᱥᱚᱜ ᱱᱩᱭ ᱦᱟᱸᱜ ᱮ, ᱛᱟᱯᱚᱨᱮ ᱡᱮ ᱠᱤ ᱛᱟᱵᱮᱨ ᱨᱮᱱᱟᱜ ᱯᱨᱚᱥᱮᱥ, ᱤᱱᱟᱹ ᱯᱚᱨᱮ ᱨᱮᱱᱟᱜ ᱯᱨᱚᱥᱮᱥ ᱫᱚ ᱪᱮᱫ? ᱠᱟᱰᱟ ᱵᱟ? ᱥᱚᱦᱚᱨ, ᱥᱚᱦᱚᱨ᱾ ᱥᱚᱦᱚᱨ᱾ ᱥᱚᱦᱚᱨ ᱥᱮ ᱛᱟᱵᱮᱨ ᱟᱛᱮ ᱠᱚ ᱥᱚᱦᱚᱨᱚᱜᱼᱟ᱾ ᱚᱦᱚ, ᱥᱚᱦᱚᱨ ᱵᱟ᱾ ᱛᱚ ᱥᱟᱱᱟᱢ ᱠᱚ ᱱᱚᱜᱼᱚᱭ ᱱᱚᱝᱠᱟ ᱵᱤᱴᱤᱭᱟᱜ ᱦᱟᱞᱚᱛ, ᱢᱮᱱᱫᱚ ᱯᱩᱭᱞᱩ ᱦᱟᱸᱜ ᱡᱟᱱᱟᱢ ᱛᱚᱨᱟ ᱢᱟ ᱦᱟᱸᱜ ᱩᱱᱤ ᱢᱟ ᱦᱟᱸᱜ ᱪᱮᱛᱟᱱ ᱥᱮᱱ ᱜᱮ ᱠᱚᱭᱚᱜ ᱵᱟᱲᱟᱭᱮᱫ ᱛᱟᱦᱮᱸᱜ ᱟᱭ᱾ ᱛᱚ ᱪᱮᱛᱟᱱ ᱥᱮᱱ ᱠᱚᱭᱚᱜ ᱠᱚᱭᱚᱜ ᱛᱮ ᱱᱚᱜᱼᱚᱭ ᱦᱟᱸᱜ 4 ᱪᱟᱸᱫᱚ ᱦᱩᱭᱮᱱ ᱜᱮᱭᱟ᱾ 4 ᱪᱟᱸᱫᱚ ᱪᱟᱹᱞᱩ ᱟᱠᱟᱱᱟ, ᱱᱚᱣᱟ ᱫᱚ 5 ᱪᱟᱸᱫᱚ ᱨᱮ, 5 ᱪᱟᱸᱫᱚ ᱨᱮ ᱦᱟᱸᱜ ᱮ ᱛᱟᱵᱮᱨ ᱮᱱᱟᱭ᱾ ᱛᱟᱵᱮᱨ ᱯᱚᱨᱮ ᱥᱚᱦᱚᱨᱚᱜ ᱟᱭ, ᱥᱚᱦᱚᱨ ᱯᱚᱨᱮ ᱠᱟᱰᱟᱜ ᱟᱭ, ᱠᱟᱰᱟ ᱯᱚᱨᱮ ᱛᱷᱟᱞᱟᱜ ᱛᱷᱩᱞᱩᱜ ᱮ ᱛᱤᱸᱜᱩᱱᱟᱭ, ᱫᱩᱲᱩᱵᱚᱜ ᱟᱭ᱾ ᱫᱩᱲᱩᱵᱚᱜ ᱟᱭ᱾ ᱫᱩᱲᱩᱵ ᱯᱚᱨᱮ ᱛᱷᱟᱞᱟᱜ ᱛᱷᱩᱞᱩᱜ ᱛᱤᱸᱜᱩ, ᱦᱮᱸ᱾ ᱞᱩᱛᱯᱩᱛ ᱮ ᱵᱷᱤᱸᱫᱟᱹᱲᱚᱜ ᱟᱭ᱾ ᱤᱱᱟᱹ ᱯᱚᱨᱮ ᱦᱟᱸᱜ ᱮ ᱛᱤᱸᱜᱩ ᱠᱮᱴᱮᱡᱚᱜ ᱟᱭ, ᱤᱱᱟᱹ ᱯᱚᱨᱮ ᱛᱟᱲᱟᱢ ᱜᱚᱫᱟᱭ, ᱛᱟᱲᱟᱢ ᱛᱩᱞᱩᱡ ᱦᱚᱸᱭ ᱵᱷᱤᱸᱫᱟᱹᱲᱚᱜ ᱟᱭ᱾ ᱤᱱᱟᱹ ᱯᱚᱨᱮ ᱡᱮ ᱠᱤ ᱛᱟᱲᱟᱢ ᱠᱮᱴᱮᱡ, ᱤᱱᱟᱹ ᱯᱚᱨᱮ ᱫᱟᱹᱲᱟᱭ ᱢᱩᱪᱟᱹᱫ ᱨᱮ᱾ ᱫᱟᱹᱲ ᱯᱚᱨᱮ ᱤᱱᱟᱹ ᱯᱚᱨᱮ ᱟᱨᱦᱚᱸ ᱨᱚᱲ ᱯᱨᱚᱥᱮᱥ ᱦᱮᱱᱟᱜᱼᱟ᱾ ᱨᱚᱲ ᱟᱹᱰᱤ ᱢᱟᱨᱟᱝ ᱠᱳᱨᱥ ᱛᱟᱠᱚ ᱫᱚ ᱱᱩᱠᱩ ᱢᱟ᱾ ᱱᱚᱣᱟ ᱠᱳᱨᱥ ᱠᱚᱢᱯᱞᱤᱴ ᱛᱮᱜᱮ ᱱᱩᱭ 3-4 ᱥᱮᱨᱢᱟ ᱞᱟᱜᱟᱣ ᱮᱱᱟ᱾ ᱠᱚᱢᱯᱞᱤᱴ ᱠᱟᱛᱮ ᱵᱚ ᱦᱮᱡ ᱟᱠᱟᱱ ᱛᱟᱠᱚᱣᱟ᱾ ᱢᱟᱱᱮ ᱱᱚᱣᱟ ᱠᱳᱨᱥ ᱟᱹᱰᱤ ᱤᱢᱯᱚᱨᱴᱟᱱᱴ ᱠᱳᱨᱥ ᱠᱟᱱᱟ ᱵᱤᱴᱤ᱾ ᱢᱟᱱᱮ ᱱᱚᱣᱟ ᱟᱢ ᱟᱯᱮᱭᱟᱜ ᱱᱚᱣᱟ ᱦᱩᱰᱤᱧ ᱥᱠᱩᱞ ᱨᱮ ᱱᱚᱣᱟ ᱟᱢ ᱪᱟᱵᱟ ᱦᱩᱭᱟᱢᱟ ᱡᱚᱛᱚ᱾ ᱡᱟᱦᱟᱸ ᱛᱤᱱᱟᱹᱜ ᱱᱚᱜᱼᱚᱭ ᱡᱮ ᱯᱨᱚᱥᱮᱥ ᱢᱮᱱᱟᱜ ᱫᱚ, ᱥᱚᱦᱚᱨ ᱯᱨᱚᱥᱮᱥ, ᱛᱤᱸᱜᱩ ᱯᱨᱚᱥᱮᱥ, ᱛᱟᱲᱟᱢ ᱯᱨᱚᱥᱮᱥ, ᱨᱚᱲ ᱪᱮᱫᱚᱜ ᱯᱨᱚᱥᱮᱥ, ᱟᱹᱰᱤᱜᱟᱱ ᱯᱨᱚᱥᱮᱥ ᱵᱟᱹᱠᱤ ᱢᱮᱱᱟᱜ ᱜᱮᱭᱟ ᱵᱤᱴᱤᱭᱟᱜ᱾ ᱢᱤᱫᱴᱟᱝ ᱜᱮ ᱦᱟᱸᱜ ᱮ ᱯᱟᱥ ᱠᱟᱜ ᱞᱮᱠᱟᱧ ᱯᱚᱨᱚᱠᱮᱜᱼᱟ, ᱚᱱᱟ ᱥᱤᱫᱷᱟᱹ ᱪᱮᱛᱟᱱ ᱥᱮᱱ ᱠᱚᱭᱚᱜ ᱠᱷᱚᱱ ᱦᱟᱸᱜ ᱮ ᱛᱟᱵᱮᱨ ᱧᱚᱜ ᱟᱠᱟᱱᱟᱭ᱾ ᱢᱤᱫᱴᱟᱝ ᱥᱴᱮᱡᱽ ᱮ ᱨᱟᱠᱟᱵ ᱜᱚᱫ ᱟᱠᱟᱱᱟᱭ, ᱢᱤᱫᱴᱟᱝ ᱜᱮ ᱦᱟᱸᱜ, ᱢᱤᱫᱴᱟᱝ ᱯᱚᱨᱤᱠᱠᱷᱟ ᱨᱮ ᱯᱟᱥ ᱠᱟᱜᱼᱟᱭ᱾ ᱦᱮᱸ᱾ ᱧᱮᱞᱟᱵᱚᱱ ᱢᱟᱲᱟᱝ ᱥᱮᱫ ᱦᱟᱸᱜ, 5 ᱪᱟᱸᱫᱚ ᱱᱤᱛ ᱢᱟ ᱪᱟᱹᱞᱩ ᱟᱠᱟᱱᱟ, ᱢᱟᱲᱟᱝ ᱥᱮᱫ ᱪᱮᱫ ᱠᱚ ᱯᱚᱨᱤᱠᱠᱷᱟᱭ ᱮᱢᱮᱜᱼᱟ᱾ ᱛᱚ ᱱᱚᱜᱼᱚᱭ ᱱᱚᱝᱠᱟ ᱠᱟᱛᱮ ᱟᱹᱰᱤ ᱨᱟᱹᱥᱠᱟᱹ ᱵᱩᱡᱷᱟᱹᱣᱮᱱᱟ ᱯᱩᱭᱞᱩ ᱫᱷᱟᱣ ᱵᱤᱴᱤ ᱛᱟᱵᱮᱨᱮᱱ ᱠᱷᱟᱱ᱾ ᱟᱨ ᱚᱠᱟ ᱞᱮᱠᱟᱭ ᱨᱟᱜ ᱠᱮᱜᱼᱟᱭ, ᱦᱟᱱᱮ ᱱᱤᱛ ᱫᱚᱭ ᱠᱚᱭᱚᱜ ᱵᱟᱲᱟᱭᱮᱜᱼᱟᱭ, ᱞᱟᱹᱭᱮᱜᱼᱟᱭ, "ᱪᱮᱫ ᱠᱤᱱ ᱨᱚᱲᱮᱫᱼᱟ? ᱤᱥ, ᱤᱥ, ᱤᱥ᱾" ᱢᱟᱫᱟᱜ ᱜᱚᱫᱚᱜ ᱠᱟᱱᱟᱭ᱾ ᱴᱷᱤᱠ ᱜᱮᱭᱟ ᱛᱚᱵᱮ ᱥᱟᱱᱟᱢ ᱠᱚ, ᱧᱮᱞᱟᱵᱚᱱ ᱪᱮᱫ ᱮ ᱪᱤᱠᱟᱹᱭᱮᱫᱼᱟ ᱵᱤᱴᱤ ᱛᱟᱭᱚᱢ ᱵᱤᱫᱟᱹᱞ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱨᱟᱱ ᱵᱳᱛᱚᱞ ᱠᱟᱱᱟ᱾ ᱛᱚ ᱨᱟᱱ ᱟᱹᱜᱩ ᱦᱩᱭ ᱟᱠᱟᱱᱟ, ᱵᱤᱴᱤ ᱠᱟᱹᱴᱤᱡ ᱮ ᱨᱩᱣᱟᱹᱜ ᱠᱟᱱᱟᱭ᱾ ᱪᱮᱫ ᱮ ᱨᱩᱣᱟᱹᱜ ᱠᱟᱱᱟ ᱚᱱᱟ ᱫᱚ ᱦᱟᱸᱜ ᱛᱟᱭᱚᱢ ᱵᱤᱫᱟᱹᱞ ᱞᱤᱧ ᱞᱟᱹᱭ ᱟᱯᱮᱭᱟ, ᱥᱮ ᱵᱟᱝ? ᱱᱤᱛᱚᱜ ᱠᱟᱹᱴᱤᱡ ᱮ ᱡᱚᱢ ᱞᱮᱜᱮ, ᱨᱟᱱ ᱞᱤᱧ ᱮᱢᱟᱭ ᱞᱟᱹᱜᱤᱫ᱾ ᱦᱚᱯᱚᱱ ᱵᱤᱴᱤ ᱨᱟᱱ ᱡᱚᱢ ᱵᱟᱠᱷᱨᱟ ᱟᱹᱰᱤ ᱮᱴᱠᱮᱴᱚᱬᱮ, ᱱᱩᱭ ᱵᱟᱭ ᱡᱚᱢᱟ, ᱴᱷᱮᱞᱟᱣ ᱨᱮ ᱴᱷᱤᱠᱟᱹ ᱪᱟᱵᱟ ᱠᱟᱜᱼᱟᱭ᱾ ᱱᱚᱜᱼᱚᱭ ᱱᱚᱣᱟ ᱠᱚ ᱮᱢ ᱠᱟᱣᱫᱤᱧᱟ, ᱱᱚᱣᱟᱛᱮ ᱜᱚᱦᱚᱲ ᱠᱟᱛᱮ ᱢᱚᱪᱟᱨᱤᱧ ᱯᱤᱪᱠᱟᱹᱨᱮᱭᱟ ᱦᱟᱸᱜ, ᱚᱠᱟ ᱞᱮᱠᱟᱜ ᱟᱭ ᱦᱟᱸᱜ ᱱᱩᱭ᱾ ᱧᱮᱞᱮᱭᱟᱵᱚᱱ, ᱠᱟᱹᱴᱤᱡ ᱵᱚᱱ ᱧᱮᱞᱮᱭᱟ, ᱫᱮᱠᱷᱤ ᱡᱚᱢᱮᱜᱼᱟᱭ ᱥᱮ ᱵᱟᱝ ᱨᱟᱱ᱾ ᱳ ᱵᱤᱴᱤ, ᱠᱟᱹᱴᱤᱡ ᱛᱟᱞᱟᱝ, ᱦᱮᱸ? ᱠᱟᱹᱴᱤᱡ ᱛᱟᱞᱟᱝ᱾ ᱠᱟᱹᱴᱤᱡ ᱛᱟᱞᱟᱝ, ᱦᱟᱯᱮ, ᱦᱟᱯᱮ, ᱛᱷᱤᱨ ᱧᱚᱜᱚᱜ ᱢᱮ, ᱱᱟᱥᱮᱱᱟᱜ ᱛᱷᱤᱨ ᱧᱚᱜᱚᱜ ᱢᱮ᱾ ᱞᱚᱜᱚᱱ, ᱞᱚᱜᱚᱱ᱾ ᱦᱮᱸ, ᱦᱮᱸ᱾ ᱱᱟᱥᱮᱱᱟᱜ ᱛᱷᱤᱨ ᱧᱚᱜᱚᱜ ᱢᱮ᱾ ᱠᱟᱹᱴᱤᱡ ᱪᱟᱞᱟᱝ᱾ ᱟᱵᱟ ᱵᱤᱴᱤ, ᱟᱵᱟ, ᱱᱟᱥᱮ᱾ ᱧᱮᱞ ᱠᱮᱫᱮ ᱛᱟᱵᱚᱱᱟᱯᱮ, ᱩᱱᱤ ᱴᱷᱤᱠᱟᱹ ᱪᱟᱵᱟ ᱠᱟᱜᱼᱟᱭ, ᱨᱟᱱ ᱠᱚ ᱤᱢᱟᱹᱧ ᱠᱟᱱᱟ, ᱚᱱᱟ ᱠᱷᱟᱹᱛᱤᱨ ᱡᱚᱢ ᱦᱚᱸ ᱵᱟᱭ ᱡᱚᱢᱮᱜᱼᱟᱭ᱾ ᱯᱩᱨᱟᱹᱭ ᱪᱟᱞᱟᱠ ᱪᱟᱵᱟ ᱟᱠᱟᱱᱟᱭ, ᱚᱠᱟ ᱫᱚ ᱨᱟᱱ, ᱚᱠᱟ ᱫᱚ ᱵᱟᱝ ᱠᱟᱱᱟ ᱨᱟᱱ᱾ ᱩᱱᱤ ᱥᱟᱸᱜᱮ ᱥᱟᱸᱜᱮ ᱴᱷᱤᱠᱟᱹ ᱜᱚᱫ ᱠᱮᱜᱼᱟᱭ, ᱨᱟᱜ ᱜᱚᱫ ᱠᱮᱜᱼᱟᱭ᱾ ᱟᱨ ᱢᱤᱫᱴᱟᱝ, ᱟᱨ ᱢᱤᱫᱴᱟᱝ, ᱵᱟᱨᱭᱟ ᱦᱮᱱᱟᱜᱼᱟ᱾ ᱱᱚᱜᱼᱚᱭ ᱱᱚᱣᱟ ᱢᱤᱫᱴᱟᱝ, ᱱᱚᱜᱼᱚᱭ ᱱᱚᱣᱟᱧ ᱮᱢᱟ ᱫᱮᱭᱟ, ᱱᱚᱜᱼᱚᱭ ᱱᱚᱣᱟ ᱢᱤᱫᱴᱟᱝ, ᱦᱮᱸ᱾ ᱦᱟᱯᱮ, ᱦᱟᱯᱮ, ᱦᱟᱯᱮ ᱵᱤᱴᱤ, ᱦᱟᱯᱮ, ᱟᱞᱚᱢ ᱡᱟᱹᱯᱤᱫ ᱦᱚᱪᱚᱭᱟ᱾ ᱵᱤᱴᱤ, ᱵᱤᱴᱤ᱾ ᱮᱢᱟ, ᱦᱟᱱᱜᱚ, ᱦᱟᱱᱜᱚ᱾ ᱟᱞᱚᱢ ᱡᱟᱹᱯᱤᱫ ᱦᱚᱪᱚᱭᱟ᱾ ᱦᱟᱱᱜᱚ, ᱦᱟᱱᱜᱚ᱾ ᱦᱟᱯᱮ, ᱦᱟᱯᱮ, ᱮᱢᱟ, ᱦᱟᱯᱮ ᱵᱤᱴᱤ, ᱦᱟᱯᱮ, ᱦᱟᱯᱮ, ᱱᱟᱥᱮ, ᱱᱟᱥᱮ, ᱦᱟᱯᱮ᱾ ᱱᱟᱥᱮᱱᱟᱜ, ᱱᱟᱥᱮᱱᱟᱜ ᱵᱤᱴᱤ, ᱱᱟᱥᱮᱱᱟᱜ᱾ ᱱᱟᱥᱮ, ᱱᱟᱥᱮ᱾ ᱛᱚ ᱥᱟᱱᱟᱢ ᱠᱚ ᱟᱹᱰᱤ ᱫᱩᱠ ᱨᱮᱱᱟᱜ ᱵᱮᱯᱟᱨ, ᱱᱚᱝᱠᱟ ᱫᱩᱠ ᱵᱩᱡᱷᱟᱹᱜ ᱠᱟᱱᱟ᱾ ᱤᱧ ᱢᱟ ᱥᱮᱛᱟᱜ ᱠᱷᱚᱱ ᱴᱟᱺᱰᱤ ᱡᱚᱝ ᱦᱚᱸ ᱵᱟᱹᱧ ᱥᱮᱱ ᱟᱠᱟᱱᱟ᱾ ᱟᱫᱚ ᱟᱢᱮᱢ ᱥᱮᱱ ᱟᱠᱟᱱᱟ? ᱵᱟᱝᱟ ᱜᱚ᱾ ᱵᱟᱹᱞᱤᱧ ᱥᱮᱱ ᱟᱠᱟᱱᱟ ᱴᱟᱺᱰᱤ ᱡᱚᱝ ᱦᱚᱸ, ᱚᱠᱛᱚ ᱵᱟᱹᱞᱤᱧ ᱧᱟᱢ ᱠᱟᱜᱼᱟ᱾ ᱵᱤᱴᱤ ᱪᱟᱞᱟᱣ ᱦᱚᱪᱚ ᱢᱟᱭ ᱛᱚᱵᱮ ᱛᱚ᱾ ᱱᱩᱭ ᱱᱚᱝᱠᱟ ᱚᱵᱚᱥᱛᱟ ᱨᱮ ᱯᱟᱲᱟᱣ ᱟᱠᱟᱱᱟ, ᱡᱚᱠᱷᱚᱱ 5 ᱪᱟᱸᱫᱚ ᱪᱟᱹᱞᱩ ᱟᱠᱟᱱ ᱛᱟᱭᱟ, ᱛᱟᱵᱮᱨ ᱟᱠᱟᱱᱟᱭ᱾ ᱚᱱᱮ ᱡᱮ ᱵᱷᱤᱰᱤᱭᱳ ᱞᱤᱧ ᱫᱮᱠᱷᱟᱣᱟᱫ ᱯᱮᱭᱟ, ᱛᱟᱵᱮᱨ ᱟᱠᱟᱱᱟᱭ ᱡᱚᱠᱷᱚᱱ, ᱢᱟᱱᱮ ᱛᱟᱵᱮᱨ ᱥᱟᱱᱟ ᱠᱟᱫᱮᱭᱟ ᱡᱚᱠᱷᱚᱱ, ᱞᱟᱡ ᱪᱮᱛᱟᱱ ᱨᱮ ᱯᱨᱮᱥᱟᱨ ᱯᱟᱲᱟᱣ ᱟᱠᱟᱱᱟ᱾ ᱞᱟᱡ ᱪᱮᱛᱟᱱ ᱨᱮ ᱡᱚᱠᱷᱚᱱ ᱯᱨᱮᱥᱟᱨ ᱯᱟᱲᱟᱣ ᱟᱠᱟᱱᱟ, ᱱᱚᱜᱼᱚᱭ ᱱᱚᱝᱠᱟᱭ ᱞᱟᱲᱟᱣ ᱟᱠᱟᱱᱟᱭ, ᱱᱚᱜᱼᱚᱭ ᱱᱚᱝᱠᱟ, ᱱᱚᱝᱠᱟ ᱦᱟᱱᱛᱮ ᱱᱟᱛᱮ ᱯᱷᱟᱸᱫᱟ ᱠᱟᱜᱼᱟᱭ, ᱛᱚ ᱞᱟᱡ ᱪᱮᱛᱟᱱ ᱨᱮ ᱱᱚᱝᱠᱟ ᱱᱚᱝᱠᱟ ᱚᱯᱮᱱ ᱰᱟᱣᱩᱱ ᱮᱱᱟ᱾ ᱤᱱᱟᱹ ᱠᱷᱟᱱ ᱜᱮ ᱢᱟᱱᱮ ᱪᱤᱰᱤᱨ ᱠᱮᱜᱼᱟᱭ ᱱᱚᱝᱠᱟ, 3 ᱠᱤᱞᱳᱢᱤᱴᱟᱨ ᱜᱟᱱ ᱯᱷᱟᱱᱴᱤ ᱞᱮᱱ ᱛᱟᱭᱟ᱾ 3 ᱠᱤᱞᱳᱢᱤᱴᱟᱨ ᱫᱚ ᱵᱟᱝ, 3 ᱢᱤᱴᱟᱨ ᱜᱟᱱ᱾ ᱢᱟᱱᱮ ᱚᱸᱰᱮ ᱜᱮ, ᱥᱩᱫᱷᱩ ᱥᱩᱨ ᱧᱚᱜ ᱨᱮᱜᱮ ᱯᱷᱟᱱᱴᱤ ᱞᱮᱱᱟ, 3 ᱠᱤᱞᱳᱢᱤᱴᱟᱨᱤᱧ ᱞᱟᱹᱭᱮᱜᱼᱟ᱾ ᱟᱫᱚ ᱚᱱᱟᱜᱮ, ᱱᱚᱣᱟ ᱫᱚ ᱦᱚᱞᱟᱱᱟᱜ ᱵᱮᱯᱟᱨ ᱠᱟᱱᱟ᱾ ᱡᱚᱠᱷᱚᱱ ᱚᱱᱠᱟᱭᱮᱱᱟ, ᱟᱫᱚ ᱟᱹᱞᱤᱧ ᱪᱮᱫ ᱞᱤᱧ ᱪᱤᱠᱟᱹᱭᱟ, ᱰᱟᱠᱛᱚᱨ ᱠᱷᱟᱱᱟ ᱞᱤᱧ ᱤᱫᱤ ᱠᱮᱫᱮᱭᱟ᱾ ᱰᱟᱠᱛᱚᱨ ᱠᱷᱟᱱᱟ ᱨᱮ ᱢᱤᱫᱴᱟᱝ ᱥᱯᱮᱥᱟᱞ, ᱪᱤᱞᱤ ᱠᱚ ᱢᱮᱛᱟ ᱠᱚᱣᱟ? ᱥᱯᱮᱥᱟᱞᱤᱥᱴ᱾ ᱥᱯᱮᱥᱟᱞᱤᱥᱴ᱾ ᱚ, ᱥᱯᱮᱥᱟᱞᱤᱥᱴ, ᱦᱳᱭ, ᱥᱯᱮᱥᱟᱞᱤᱥᱴ, ᱦᱮᱸ᱾ ᱜᱤᱫᱽᱨᱟᱹ ᱥᱯᱮᱥᱟᱞᱤᱥᱴ, ᱦᱮᱸ᱾ ᱩᱱᱤ ᱞᱤᱧ ᱧᱮᱞ ᱦᱚᱪᱚ ᱠᱮᱫᱮ, ᱩᱱᱤ ᱟᱫᱚ ᱨᱟᱱᱮ ᱮᱢ ᱠᱮᱜᱼᱟᱭ, ᱴᱟᱺᱰᱤ ᱨᱟᱱ, ᱢᱟᱱᱮ ᱵᱟᱭ ᱴᱟᱺᱰᱤᱭᱟᱭ, ᱴᱟᱺᱰᱤ ᱵᱚᱱᱫᱚᱜ, ᱢᱟᱱᱮ ᱴᱟᱺᱰᱤ ᱵᱚᱱᱫᱚᱜ ᱛᱟᱭᱟ᱾ ᱴᱟᱺᱰᱤᱭᱮᱜᱼᱟᱭ, ᱴᱟᱺᱰᱤ ᱵᱚᱱᱫᱚᱜ᱾ ᱴᱟᱺᱰᱤ ᱵᱚᱱᱫᱚᱜ ᱛᱟᱭᱟ, ᱚᱱᱟ ᱵᱟᱠᱷᱨᱟ ᱨᱟᱱ ᱞᱤᱧ ᱟᱹᱜᱩ ᱠᱮᱜᱼᱟ᱾ ᱡᱩᱫᱤ ᱢᱟᱞᱤᱧ ᱟᱹᱜᱩ ᱠᱮᱜᱼᱟ, ᱢᱤᱫ ᱥᱮᱱᱛᱮ ᱵᱮᱥ ᱜᱮᱭᱟ, ᱡᱚᱢ ᱦᱚᱪᱚᱭᱟᱢ ᱪᱤᱠᱟᱹᱛᱮ? ᱢᱟᱨᱟᱝ ᱜᱤᱫᱽᱨᱟᱹ ᱠᱟᱱᱟᱭ, ᱮ ᱵᱟᱹᱵᱩ, ᱮ ᱵᱤᱴᱤ, ᱱᱮ ᱡᱚᱢ ᱢᱮ᱾ ᱢᱮᱱᱠᱷᱟᱱ ᱱᱩᱭ ᱢᱟ ᱦᱩᱰᱤᱧ ᱦᱩᱰᱤᱧ ᱵᱟᱞᱮ ᱜᱤᱫᱽᱨᱟᱹ, ᱪᱤᱠᱟᱹᱛᱮᱢ ᱡᱚᱢ ᱦᱚᱪᱚᱭᱟ? ᱵᱚᱲᱚ ᱢᱩᱥᱠᱤᱞ ᱛᱮ ᱡᱚᱠᱷᱚᱱ ᱚᱱᱮ ᱡᱮ ᱯᱷᱤᱪᱠᱟᱹᱨᱟᱜ, ᱚᱱᱮ ᱵᱷᱤᱰᱤᱭᱳ ᱞᱤᱧ ᱧᱮᱞ ᱦᱚᱪᱚ ᱞᱮᱫ ᱯᱮ ᱛᱟᱵᱚᱱᱟ, ᱡᱚᱠᱷᱚᱱ ᱚᱱᱟ ᱯᱷᱤᱪᱠᱟᱹᱨᱟᱜ ᱞᱤᱧ ᱤᱫᱤᱭᱮᱫᱼᱟ ᱢᱚᱪᱟ ᱥᱩᱨ, ᱴᱷᱤᱠᱟᱹ ᱠᱟᱜᱼᱟᱭ ᱱᱚᱜᱼᱚᱭ ᱱᱚᱣᱟ ᱛᱮᱜᱮ ᱨᱟᱱ ᱠᱚ ᱮᱢᱚᱜ ᱠᱟᱱᱟ᱾ ᱥᱟᱝᱜᱮ ᱥᱟᱝ ᱱᱚᱝᱠᱟ ᱜᱚᱫᱮᱜᱼᱟᱭ, ᱱᱚᱝᱠᱟ ᱛᱷᱟᱯᱟ ᱜᱚᱫᱮᱜᱼᱟᱭ᱾ ᱵᱟᱰᱟᱭ ᱪᱟᱞᱟᱠᱟᱭ᱾ ᱱᱤᱛᱚᱜ ᱫᱚᱭ ᱡᱟᱹᱯᱤᱫ ᱠᱮᱜᱼᱟᱭ, ᱱᱚᱛᱮ ᱵᱟᱦᱨᱮ ᱥᱮᱫ ᱠᱟᱹᱴᱤᱡ ᱞᱮ ᱚᱰᱚᱠ ᱮᱱ ᱠᱷᱟᱱ ᱡᱟᱹᱯᱤᱫ ᱧᱚᱜ ᱠᱮᱜᱼᱟᱭ᱾ ᱛᱚ ᱱᱚᱝᱠᱟ ᱠᱟᱛᱷᱟ᱾ ᱛᱚᱵᱮ ᱟᱹᱰᱤ ᱴᱮᱱᱥᱚᱱ ᱨᱮ ᱢᱮᱱᱟᱜ ᱞᱤᱧᱟ᱾ ᱟᱫᱚ ᱧᱮᱞ ᱦᱩᱭᱩᱜᱼᱟ ᱪᱮᱫ ᱪᱤᱠᱟᱹ ᱦᱩᱭᱩᱜ ᱠᱟᱱᱟ᱾ ᱚᱠᱟ ᱥᱮᱱ ᱦᱟᱸᱜ ᱥᱮᱱ ᱦᱩᱭᱩᱜ ᱠᱟᱱᱟ, ᱡᱩᱫᱤ ᱦᱟᱸᱜ ᱵᱟᱭ ᱵᱮᱥᱚᱜ ᱠᱷᱟᱱ ᱟᱨ ᱮᱴᱟᱜ ᱰᱟᱠᱛᱚᱨ ᱴᱷᱮᱡ ᱧᱮᱞ ᱦᱩᱭᱩᱜᱼᱟ, ᱥᱮ ᱵᱟᱝ? ᱟᱨ ᱵᱮᱥᱚᱜ ᱠᱷᱟᱱ ᱢᱟ ᱱᱟᱯᱟᱭ ᱠᱟᱛᱷᱟ᱾ ᱱᱚᱜᱼᱚᱭ ᱱᱚᱣᱟ ᱫᱩᱠ ᱠᱷᱚᱵᱚᱨ ᱜᱮ, ᱵᱤᱴᱤᱭᱟᱜ ᱦᱟᱞᱚᱛ ᱱᱤᱛᱚᱜ ᱠᱷᱟᱨᱟᱯ ᱟᱠᱟᱱᱟ᱾ ᱚᱱᱟ ᱫᱩᱠ ᱠᱷᱚᱵᱚᱨ ᱞᱟᱹᱭ ᱵᱟᱠᱷᱨᱟ ᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱹᱰᱤ ᱫᱤᱱ ᱠᱷᱚᱡ ᱵᱤᱴᱤᱭᱟᱜ ᱟᱯᱰᱮᱴ ᱵᱟᱝ ᱦᱮᱡ ᱞᱮᱱᱟ᱾ ᱴᱷᱤᱠ ᱜᱮᱭᱟ ᱛᱚᱵᱮ ᱥᱟᱱᱟᱢ ᱠᱚ, ᱥᱮ ᱪᱮᱫ ᱠᱚᱢ ᱞᱟᱹᱭᱟ? ᱦᱳᱭ ᱜᱚ᱾ ᱦᱳᱭ, ᱵᱤᱴᱤ ᱢᱟ ᱱᱚᱜᱼᱚᱭ ᱱᱚᱝᱠᱟ ᱮᱱᱟᱝ ᱢᱟᱭ ᱨᱟᱜ ᱵᱟᱲᱟ ᱠᱮᱜᱼᱟᱭ, ᱱᱤᱛᱚᱜ ᱦᱟᱸᱜ ᱮ ᱛᱷᱤᱨ ᱧᱚᱜ ᱟᱠᱟᱱ ᱛᱮ, ᱟᱨ ᱵᱟᱠᱷᱟᱡ ᱫᱚ ᱱᱤᱛ ᱫᱚᱭ ᱟᱸᱫᱳᱲ ᱪᱟᱵᱟ ᱠᱮᱭᱟᱭ᱾ ᱧᱮᱞᱟᱵᱚᱱ ᱟᱨ ᱛᱤᱥ ᱦᱟᱸᱜ ᱮ ᱯᱩᱨᱟᱹᱭ ᱯᱷᱟᱨᱪᱟ ᱠᱟᱱᱟᱭ, ᱢᱮᱱᱫᱚ ᱯᱩᱨᱟᱹᱭ ᱯᱷᱤᱴᱚᱜ ᱠᱟᱱᱟᱭ, ᱤᱱ ᱦᱤᱞᱳᱜ ᱦᱟᱸᱜ ᱟᱨ ᱢᱤᱫᱴᱟᱝ ᱵᱷᱤᱰᱤᱭᱳ ᱵᱚᱱ ᱧᱮᱞᱟ᱾ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾